ᱡᱚᱦᱟᱨ ᱜᱮ᱾ ᱱᱚᱣᱟ ᱵᱷᱤᱰᱤᱭᱳ ᱠᱞᱤᱯ ᱛᱟᱞᱟᱛᱮ ᱟᱢ ᱥᱮ ᱟᱯᱮ ᱵᱟᱰᱟᱭ ᱦᱚᱪᱚ ᱨᱮᱭᱟᱜ ᱤᱧ ᱠᱩᱨᱩᱢᱩᱴᱩᱭᱮᱫ ᱠᱟᱱᱟ᱾ ᱟᱵᱚᱨᱮᱱ ᱢᱤᱫ ᱥᱚᱢᱟᱡᱽ ᱠᱟᱹᱢᱤᱭᱟᱹ ᱡᱚᱜᱚᱛ ᱦᱮᱢᱵᱨᱚᱢ, ᱪᱚᱯᱲᱟ ᱵᱞᱚᱠ, ᱩᱛᱛᱚᱨ ᱫᱤᱱᱟᱡᱽᱯᱩᱨ, ᱯᱟᱨᱚᱢ ᱟᱠᱟᱱ 24 ᱡᱩᱞᱟᱭ 2025 ᱢᱤᱫ ᱵᱚᱛᱚᱨᱟᱱᱟᱜ ᱫᱩᱨᱜᱷᱚᱴᱚᱱᱟ ᱢᱮᱱᱫᱚ ᱮᱠᱥᱤᱰᱮᱱᱴ ᱛᱟᱞᱟᱛᱮ ᱩᱱᱤ ᱡᱚᱠᱷᱚᱢ ᱟᱠᱟᱱᱟᱭ ᱱᱤᱛ ᱦᱚᱥᱯᱤᱴᱟᱞ ᱨᱮ᱾ ᱛᱚ ᱟᱹᱰᱤᱜᱟᱱ ᱠᱷᱚᱨᱚᱪ ᱠᱷᱚᱨᱪᱟ, ᱡᱟᱦᱟᱸ ᱫᱚ ᱟᱠᱚ ᱚᱲᱟᱜ ᱯᱟᱦᱴᱟ ᱠᱷᱚᱱᱟᱜ ᱚᱱᱟ ᱮᱨᱮᱧᱡᱽᱢᱮᱱᱴ ᱡᱚᱛᱷᱮᱥᱴᱚ ᱠᱚᱥᱴᱚ ᱥᱟᱫᱷᱭᱚ ᱵᱤᱥᱚᱭ ᱢᱮᱱᱛᱮ ᱵᱟᱰᱟᱭ ᱟᱠᱟᱱᱟ᱾ ᱚᱱᱟ ᱞᱟᱹᱜᱤᱫ ᱛᱮ ᱱᱚᱣᱟ ᱵᱷᱤᱰᱤᱭᱳ ᱵᱮᱱᱟᱣ ᱦᱩᱭᱩᱜ ᱠᱟᱱᱟ᱾ ᱟᱢ ᱥᱮ ᱟᱯᱮ ᱠᱚᱣᱟᱜ ᱦᱩᱰᱤᱧ ᱦᱩᱰᱤᱧ ᱜᱚᱲᱚ ᱜᱚᱯᱚᱲᱚ ᱛᱮ ᱡᱚᱜᱚᱛ ᱵᱟᱹᱵᱩ ᱟᱹᱰᱤ ᱩᱥᱟᱹᱨᱟ ᱥᱩᱥᱛᱷᱚ ᱨᱩᱣᱟᱹᱲᱚᱜ ᱢᱟᱭ, ᱱᱚᱣᱟ ᱟᱸᱥ ᱫᱚᱦᱚ ᱦᱩᱭᱩᱜ ᱠᱟᱱᱟ᱾ ᱱᱮᱦᱚᱨ ᱦᱩᱭᱩᱜ ᱠᱟᱱᱟ ᱟᱯᱮ ᱥᱟᱱᱟᱢ ᱠᱚᱴᱷᱮᱱ ᱢᱤᱫ ᱵᱟᱨ ᱠᱟᱹᱣᱰᱤ ᱮᱢ ᱠᱟᱛᱮ ᱩᱱᱤ ᱜᱚᱲᱚᱣᱟᱭ ᱢᱟᱵᱚᱱ᱾ ᱡᱚᱦᱟᱨ ᱜᱮ᱾ ᱥᱠᱨᱤᱱ ᱵᱟᱨ ᱨᱮ ᱧᱮᱞᱚᱜ ᱠᱟᱱ ᱥᱠᱮᱱ ᱵᱟᱨ, ᱱᱚᱣᱟ ᱫᱚ ᱤᱧᱟᱹᱜ ᱮᱠᱟᱣᱩᱱᱴ ᱨᱮᱭᱟᱜ ᱥᱠᱮᱱ ᱵᱟᱨ ᱠᱟᱱᱟ᱾ ᱡᱟᱦᱟᱸᱭ ᱵᱚᱱ ᱜᱚᱲᱚ ᱫᱟᱲᱮᱭᱟᱜ ᱡᱟᱦᱟᱸ ᱛᱤᱱᱟᱹᱜ ᱜᱮ, ᱱᱚᱣᱟ ᱥᱠᱮᱱ ᱵᱟᱨ ᱨᱮ ᱢᱮᱱᱫᱚ ᱤᱧᱟᱹᱜ ᱮᱠᱟᱣᱩᱱᱴ ᱨᱮ ᱚᱱᱟ ᱴᱟᱠᱟ ᱟᱵᱚ ᱵᱚᱱ ᱠᱳᱞ ᱞᱮᱠᱷᱟᱱ, ᱤᱧ ᱫᱟᱭᱤᱛᱛᱚ ᱠᱟᱛᱮ ᱩᱱᱠᱩᱣᱟᱜ ᱯᱚᱨᱤᱵᱟᱨ ᱨᱮ ᱚᱱᱟ ᱴᱟᱠᱟ ᱥᱮᱴᱮᱨ ᱨᱮᱭᱟᱜ ᱵᱮᱵᱚᱥᱛᱷᱟᱭᱟᱹᱧ ᱥᱮ ᱚᱱᱟ ᱫᱟᱭᱤᱛᱛᱚ ᱤᱧ ᱦᱟᱛᱟᱣᱮᱫ ᱠᱟᱱᱟ᱾ ᱡᱚᱦᱟᱨ ᱜᱮ᱾